ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱥᱟ ᱫᱚ ᱢᱚᱡᱽ ᱜᱮ ᱢᱮᱱᱟᱜ ᱯᱮ ᱡᱟᱹᱱᱤᱡ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱚ ᱛᱮᱦᱮᱧ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱩᱥᱟᱹᱨᱟ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱷᱩᱢᱠᱟ ᱜᱮ ᱢᱮᱱᱟᱜᱼᱟ᱾ ᱛᱚ ᱚᱱᱟᱜᱮ ᱛᱮᱦᱮᱧ ᱟᱯᱰᱮᱴ ᱫᱚᱵᱚᱱ ᱵᱟᱲᱟᱭᱟ᱾ ᱛᱚ ᱱᱟᱥᱮ ᱵᱮᱜᱚᱨ ᱵᱟᱝ ᱵᱤᱞᱚᱢ ᱛᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ᱾ ᱟᱹᱰᱤ ᱢᱚᱡᱽ ᱜᱮ ᱟᱹᱭᱠᱟᱹᱣ ᱮᱱᱟ, ᱪᱮᱫᱟᱜ ᱥᱮ ᱚᱱᱠᱟ ᱫᱷᱟᱢᱯᱟ ᱫᱷᱟᱯᱟᱲ ᱵᱷᱤᱰᱤᱭᱳ ᱜᱮ ᱢᱮᱱᱟᱜ ᱫᱚ ᱵᱟᱝ᱾ ᱛᱚ ᱧᱮᱞ ᱞᱮᱠᱷᱟᱱ ᱯᱮ ᱟᱹᱰᱤ ᱢᱚᱡᱽ ᱯᱮ ᱟᱹᱭᱠᱟᱹᱣᱟ᱾ ᱛᱚ ᱜᱟᱛᱮ ᱠᱚ, ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ, ᱫᱷᱟᱢᱯᱟ ᱫᱷᱟᱯᱟᱲ ᱵᱷᱤᱰᱤᱭᱳ ᱛᱟᱦᱮᱸ ᱠᱟᱱᱟ, ᱟᱨ ᱡᱟᱦᱟᱸ ᱫᱚ ᱟᱹᱰᱤ ᱢᱚᱡᱽ ᱜᱮᱠᱚ ᱵᱮᱱᱟᱣ ᱟᱠᱟᱫ ᱛᱟᱦᱮᱱᱟ᱾ ᱚᱱᱟ ᱵᱷᱤᱰᱤᱭᱳ ᱨᱮᱱ ᱴᱟᱭᱴᱮᱞ ᱫᱚᱠᱚ ᱫᱚᱦᱚ ᱟᱠᱟᱫ ᱛᱟᱦᱮᱱᱟ ᱰᱚᱢᱯᱚᱨ ᱜᱟᱹᱰᱤ ᱥᱮ ᱫᱷᱟᱢᱯᱟᱨ ᱜᱟᱹᱰᱤ, ᱚᱱᱠᱟ ᱵᱚᱱ ᱢᱮᱱ ᱫᱟᱲᱮᱭᱟᱜᱼᱟ᱾ ᱟᱨ ᱱᱤᱭᱟᱹ ᱫᱚ ᱥᱮᱨᱮᱧ ᱠᱟᱫ ᱛᱟᱦᱮᱱᱟ ᱵᱮᱵᱤ ᱥᱤᱝ ᱥᱟᱶᱛᱮ ᱯᱚᱭᱨᱟᱱᱤ ᱥᱚᱨᱮᱱ᱾ ᱟᱨ ᱵᱟᱲᱟᱭ ᱜᱮᱵᱚᱱ ᱯᱚᱭᱨᱟᱱᱤ ᱥᱚᱨᱮᱱ ᱛᱤᱱᱟᱹᱜ ᱢᱚᱡᱽ ᱮ ᱥᱮᱨᱮᱧᱟ, ᱥᱟᱶᱛᱮ ᱵᱮᱵᱤ ᱥᱤᱝ, ᱛᱚ ᱩᱱᱠᱤᱱ ᱜᱮ ᱵᱟᱱᱟ ᱦᱚᱲ ᱱᱤᱭᱟᱹ ᱨᱮᱠᱤᱱ ᱥᱮᱨᱮᱧ ᱠᱟᱫ ᱛᱟᱵᱚᱱᱟ᱾ ᱟᱨ ᱦᱤᱨᱳ ᱟᱨ ᱦᱤᱨᱳᱭᱤᱱ ᱱᱤᱭᱟᱹ ᱨᱮᱠᱤᱱ ᱠᱟᱹᱢᱤ ᱠᱟᱫᱟ ᱪᱳᱫᱷᱩᱨᱤ ᱢᱩᱱᱰᱟ ᱥᱟᱶᱛᱮ ᱯᱩᱡᱟ, ᱡᱟᱦᱟᱸ ᱫᱚ ᱵᱟᱲᱟᱭ ᱜᱮᱵᱚᱱ ᱯᱩᱡᱟ, ᱡᱟᱦᱟᱸ ᱫᱚ ᱟᱹᱰᱤ ᱢᱚᱡᱽ ᱢᱚᱡᱽ ᱵᱷᱤᱰᱤᱭᱳ ᱠᱚ ᱵᱮᱱᱟᱣ ᱠᱟᱫ ᱛᱟᱦᱮᱱᱟ, ᱩᱱᱤ ᱜᱮ᱾ ᱟᱨ ᱪᱳᱫᱷᱩᱨᱤ ᱢᱩᱱᱰᱟ ᱦᱚᱸ ᱱᱤᱭᱟᱹ ᱨᱮ ᱠᱟᱹᱢᱤ ᱠᱟᱫ ᱛᱟᱵᱚᱱᱟ᱾ ᱱᱤᱭᱟᱹ ᱫᱚ ᱰᱟᱭᱨᱮᱠᱥᱚᱱ ᱞᱮᱠᱟᱛᱮ ᱪᱳᱫᱷᱩᱨᱤ ᱢᱩᱱᱰᱟ ᱠᱟᱱ ᱜᱮᱭᱟ, ᱥᱟᱶᱛᱮ ᱰᱚᱵ ᱠᱟᱫ ᱛᱟᱦᱮᱱᱟ ᱥᱤᱵᱟ ᱟᱝᱜᱽᱨᱟᱭ, ᱟᱨ ᱠᱳᱨᱤᱭᱳᱜᱨᱟᱯᱷᱟᱨ ᱡᱟᱦᱟᱸ ᱫᱚ ᱰᱟᱱᱥ ᱥᱴᱮᱯ ᱮ ᱥᱮᱬᱟ ᱟᱠᱟᱫ ᱠᱚᱣᱟ, ᱩᱱᱤ ᱫᱚ ᱟᱡᱟᱱ ᱢᱩᱨᱢᱩ ᱠᱟᱱᱟᱭ, ᱟᱨ ᱥᱟᱶᱛᱮ ᱢᱤᱣᱡᱤᱠ ᱡᱟᱦᱟᱸ ᱫᱚ ᱟᱹᱰᱤ ᱪᱮᱦᱨᱟᱭ ᱵᱮᱱᱟᱣ ᱟᱠᱟᱫ ᱛᱟᱵᱚᱱᱟ, ᱟᱨ ᱥᱟᱶᱛᱮ ᱰᱟᱭᱨᱮᱠᱥᱚᱱ ᱩᱱᱤ ᱦᱚᱸ ᱠᱟᱱ ᱛᱟᱵᱚᱱ ᱜᱮᱭᱟ, ᱡᱟᱦᱟᱸ ᱫᱚ ᱵᱮᱵᱤ ᱥᱤᱝ ᱠᱟᱱ ᱛᱟᱵᱚᱱᱟᱭ, ᱟᱨ ᱞᱤᱨᱤᱠᱥ ᱥᱟᱡᱟᱣ ᱟᱠᱟᱫ ᱛᱟᱵᱚᱱᱟ, ᱞᱤᱨᱤᱠᱥ ᱫᱚ ᱡᱟᱦᱟᱸ ᱫᱚᱠᱚ ᱚᱞᱟ ᱥᱮᱨᱮᱧ, ᱛᱚ ᱩᱱᱤ ᱫᱚ ᱵᱤᱠᱨᱚᱢ ᱥᱚᱨᱮᱱ ᱠᱟᱱᱟ᱾ ᱛᱚ ᱟᱹᱰᱤ ᱢᱚᱡᱽ ᱵᱤᱠᱨᱚᱢ ᱥᱚᱨᱮᱱ ᱱᱤᱭᱟᱹ ᱨᱮᱭ ᱠᱟᱹᱢᱤ ᱜᱚᱲᱚ ᱠᱟᱱᱟ, ᱡᱟᱦᱟᱸ ᱫᱚ ᱞᱤᱨᱤᱠᱥ ᱞᱮᱠᱟᱭ ᱠᱟᱹᱢᱤ ᱠᱟᱫ ᱛᱟᱵᱚᱱᱟ, ᱥᱟᱶᱛᱮ ᱢᱟᱥᱴᱟᱨ ᱢᱤᱠᱥᱤᱝ ᱠᱟᱫ ᱛᱟᱵᱚᱱᱟ ᱡᱟᱦᱟᱸ ᱫᱚ ᱰᱤᱡᱮ ᱥᱤᱠᱮᱢ ᱥᱮᱫ ᱠᱷᱚᱱ, ᱟᱨ ᱱᱤᱭᱟᱹ ᱫᱚᱠᱚ ᱮᱰᱤᱴ ᱠᱟᱫᱟ ᱡᱟᱦᱟᱸ ᱫᱚ ᱥᱤᱱᱮᱢᱮᱴᱤᱠᱥ ᱨᱮ, ᱩᱱᱤ ᱫᱚ ᱥᱩᱱᱩ ᱢᱩᱱᱰᱟ ᱠᱟᱱᱟᱭ, ᱥᱟᱶᱛᱮ ᱥᱤᱞᱩ ᱥᱤᱝ, ᱱᱩᱠᱤᱱ ᱵᱟᱨ ᱦᱚᱲ ᱛᱮᱠᱤᱱ ᱱᱤᱭᱟᱹ ᱫᱚᱠᱤᱱ ᱮᱰᱤᱴ ᱠᱟᱫ ᱛᱟᱵᱚᱱᱟ᱾ ᱛᱚ ᱱᱤᱭᱟᱹ ᱫᱚ ᱯᱩᱨᱟᱹ ᱢᱚᱡᱽ ᱵᱷᱟᱨᱡᱟᱱ ᱢᱮᱱᱟᱜᱼᱟ, ᱥᱴᱩᱰᱤᱭᱳ ᱵᱷᱟᱨᱡᱟᱱ ᱛᱮᱠᱚ ᱵᱮᱱᱟᱣ ᱠᱟᱫ ᱛᱟᱵᱚᱱᱟ᱾ ᱟᱨ ᱱᱤᱭᱟᱹ ᱫᱚ ᱯᱚᱭᱥᱟ ᱴᱟᱠᱟᱭ ᱠᱷᱚᱨᱪᱟ ᱠᱟᱫ ᱛᱟᱵᱚᱱᱟ ᱫᱤᱯᱤᱠᱟ ᱱᱟᱥᱠᱟᱨ, ᱡᱟᱦᱟᱸ ᱫᱚ ᱢᱤᱫᱴᱮᱡ ᱫᱤᱠᱩ ᱠᱟᱱᱟᱭ, ᱛᱚ ᱩᱱᱤ ᱜᱮ ᱱᱤᱭᱟᱹ ᱫᱚ ᱯᱨᱚᱰᱟᱠᱥᱚᱱ ᱞᱮᱠᱟᱛᱮ ᱠᱷᱚᱨᱪᱟ ᱠᱟᱫ ᱛᱟᱵᱚᱱᱟ᱾ ᱟᱨ ᱟᱹᱰᱤ ᱢᱚᱡᱽ ᱵᱷᱤᱰᱤᱭᱳ ᱦᱩᱭ ᱠᱟᱱᱟ᱾ ᱛᱚ ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱟᱨ ᱢᱤᱣᱡᱤᱠ ᱢᱤᱫᱴᱮᱡ ᱭᱩᱴᱩᱵᱽ ᱪᱮᱱᱮᱞ ᱢᱮᱱᱟᱜᱼᱟ, ᱚᱱᱟ ᱭᱩᱴᱩᱵᱽ ᱪᱮᱱᱮᱞ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱯᱷᱤᱞᱦᱟᱞ 4 ᱫᱤᱱ ᱦᱩᱭ ᱠᱟᱱᱟ ᱱᱤᱭᱟᱹ ᱯᱨᱳᱢᱳ ᱵᱷᱤᱰᱤᱭᱳ᱾ ᱛᱚ ᱱᱚᱜᱼᱚᱭ ᱛᱮᱦᱮᱧ ᱯᱷᱟᱭᱱᱟᱞᱤ ᱟᱯᱮ ᱟᱯᱰᱮᱴ ᱤᱧ ᱞᱟᱹᱭᱟᱫ ᱯᱮᱭᱟ, ᱟᱨ ᱩᱥᱟᱹᱨᱟ ᱜᱮ ᱦᱟᱸᱜ ᱞᱚᱜᱚᱱ ᱜᱮᱠᱚ ᱨᱤᱞᱤᱡᱽ ᱛᱟᱵᱚᱱᱟ᱾ ᱛᱚ ᱪᱟᱞᱟᱜ ᱛᱟᱵᱚᱱ ᱯᱮ, ᱰᱤᱥᱠᱨᱤᱯᱥᱚᱱ ᱞᱟᱛᱟᱨ ᱨᱮ ᱞᱤᱝᱠ ᱢᱮᱱᱟᱜᱼᱟ, ᱞᱤᱝᱠ ᱨᱮ ᱪᱮᱱᱮᱞ ᱨᱮᱭᱟᱜ ᱡᱚᱛᱚ ᱠᱤᱪᱷᱩ ᱢᱮᱱᱟᱜᱼᱟ᱾ ᱛᱚ ᱚᱱᱟ ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ ᱟᱨ ᱥᱟᱯᱳᱨᱴ ᱜᱚᱲᱚ᱾ ᱜᱚᱲᱚ ᱮᱢᱟ ᱠᱚ ᱛᱟᱵᱚᱱ ᱯᱮ ᱟᱨ ᱧᱮᱞ ᱛᱟᱵᱚᱱ ᱯᱮ ᱪᱮᱫ ᱞᱮᱠᱟ ᱵᱷᱤᱰᱤᱭᱳ, ᱯᱷᱩᱞ ᱵᱷᱤᱰᱤᱭᱳ ᱦᱤᱡᱩᱜ ᱠᱟᱱᱟ ᱦᱟᱸᱜ, ᱢᱚᱡᱽ ᱟᱹᱭᱠᱟᱹᱜ ᱠᱟᱱᱟ ᱥᱮ ᱵᱟᱝ᱾ ᱛᱚ ᱡᱟᱹᱨᱩᱲ ᱦᱟᱸᱜ ᱠᱚᱢᱮᱱᱴ ᱫᱟᱨᱟᱭ ᱛᱮ ᱤᱧ ᱦᱚᱸᱯᱮ ᱵᱟᱲᱟᱭ ᱦᱚᱪᱚᱧᱟ, ᱴᱷᱤᱠ ᱜᱮᱭᱟ᱾ ᱛᱚ ᱚᱱᱠᱟ ᱟᱯᱰᱮᱴ ᱛᱟᱦᱮᱸ ᱠᱟᱱᱟ, ᱤᱧ ᱫᱚ ᱟᱹᱰᱤ ᱢᱚᱡᱽ ᱤᱧ ᱟᱹᱭᱠᱟᱹᱣ ᱮᱫᱟ, ᱚᱱᱟ ᱛᱮ ᱟᱯᱮᱧ ᱞᱟᱹᱭ ᱥᱚᱫᱚᱨᱟᱜ ᱯᱮᱭᱟ᱾ ᱟᱭ ᱦᱳᱯ ᱯᱮ ᱠᱩᱥᱤᱭᱟᱜ ᱜᱮ ᱡᱟᱹᱱᱤᱡ ᱡᱟᱦᱟᱱᱟᱜ ᱨᱤᱡᱮᱱ ᱛᱮᱜᱮ᱾ ᱛᱚ ᱞᱟᱭᱤᱠ ᱛᱟᱵᱚᱱ ᱯᱮ ᱟᱨ ᱪᱮᱱᱮᱞ ᱨᱮ ᱱᱟᱣᱟ ᱠᱷᱟᱡ ᱫᱚ ᱥᱟᱵᱥᱠᱨᱟᱭᱤᱵ ᱠᱟᱛᱟᱵᱚᱱ ᱯᱮ᱾ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ ᱫᱷᱟᱢᱟᱠᱟᱫᱟᱨ ᱵᱷᱤᱰᱤᱭᱳ ᱟᱹᱜᱩ ᱠᱟᱛᱮ ᱦᱟᱸᱜ᱾ ᱛᱚ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾